ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱵᱟᱯᱞᱟ ᱜᱤᱨᱟᱹ, ᱵᱷᱟᱸᱰᱟᱱ ᱜᱤᱨᱟᱹ, ᱥᱮᱸᱫᱽᱨᱟ ᱜᱤᱨᱟᱹ ᱟᱨ ᱩᱪᱪᱷᱮᱫ ᱜᱤᱨᱟᱹ᱾ ᱛᱮᱦᱮᱧ ᱫᱚ ᱟᱹᱰᱤᱜᱟᱱ ᱠᱚ ᱜᱚᱡ ᱡᱟᱣᱨᱟ ᱞᱮᱱ ᱯᱚᱨᱮ ᱱᱟᱜ ᱠᱚ ᱵᱟᱲᱟᱭ ᱠᱟᱱᱟ, ᱛᱟᱨ ᱢᱟᱱᱮ ᱫᱚ ᱵᱟᱯᱞᱟ ᱢᱮᱱᱟᱜᱼᱟ, ᱵᱟᱯᱞᱟ ᱠᱟᱹᱢᱤ ᱦᱚᱨᱟ ᱢᱮᱱᱟᱜᱼᱟ᱾ ᱟᱨ ᱡᱩᱫᱤ ᱚᱱᱟ ᱫᱷᱟᱨᱮ ᱨᱮ ᱡᱩᱫᱤ ᱠᱚ ᱵᱷᱤᱲᱤ ᱠᱟᱜᱼᱟ ᱜᱚᱲᱚ ᱠᱚᱣᱟ, ᱛᱟᱦᱚᱞᱮ ᱠᱷᱟᱱ ᱫᱚ ᱚᱱᱟ ᱥᱟᱶᱛᱮ ᱟᱵᱚ ᱫᱚ ᱡᱮ ᱵᱷᱟᱸᱰᱟᱱ ᱨᱮᱱᱟᱜ ᱠᱟᱹᱢᱤ ᱦᱚᱨᱟ ᱢᱮᱱᱟᱜᱼᱟ᱾ ᱚᱱᱟ ᱢᱟᱲᱟᱝ ᱨᱮ ᱢᱟᱲᱟᱝ ᱟᱵᱚ ᱯᱟᱨᱥᱮᱛ ᱜᱚᱢᱠᱮ ᱛᱟᱹᱠᱤᱱ ᱚᱠᱟ ᱦᱟᱸᱜ ᱠᱤᱱ ᱢᱮᱱ ᱠᱮᱫ ᱡᱮ ᱛᱮᱞᱦᱟᱱ, ᱵᱷᱟᱸᱰᱟᱱ, ᱛᱮᱞᱦᱟᱱ ᱜᱷᱟᱴ, ᱵᱷᱟᱸᱰᱟᱱ ᱜᱷᱟᱴ ᱟᱨ ᱧᱮᱞ ᱜᱷᱟᱴ᱾ ᱛᱚᱵᱮ ᱦᱟᱲᱟᱢ ᱦᱚᱲ ᱴᱷᱮᱱ ᱠᱷᱚᱱ ᱢᱤᱫᱴᱮᱱ ᱠᱟᱛᱷᱟ ᱟᱸᱡᱚᱢ ᱠᱟᱱᱟ, ᱮ ᱵᱟᱵᱟ, ᱟᱵᱚ ᱫᱚ ᱫᱟᱜ ᱛᱟᱞᱟ ᱨᱮᱵᱚᱱ ᱡᱚᱱᱚᱢ ᱟᱠᱟᱱᱟ ᱟᱨ ᱫᱟᱜ ᱨᱮᱜᱮ ᱵᱚᱱ ᱞᱤᱸᱡᱤ ᱩᱛᱟᱹᱨᱚᱜᱼᱟ᱾ ᱱᱚᱜᱼᱚ ᱱᱟ ᱡᱮ ᱯᱟᱹᱦᱤᱞ ᱦᱟᱲᱟᱢ ᱠᱚᱠᱚ ᱞᱟᱹᱭ ᱞᱮᱫ ᱛᱟᱦᱮᱸᱫ, ᱟᱨᱦᱚᱸ ᱛᱤᱱᱟᱹᱜ ᱦᱟᱲᱟᱢ ᱠᱚ ᱟᱨᱦᱚᱸ ᱮᱴᱟᱜ ᱨᱚᱠᱚᱢ ᱠᱚ ᱞᱟᱹᱭ ᱠᱮᱜᱼᱟ᱾ ᱢᱮᱱᱠᱷᱟᱱ ᱱᱤᱛᱚᱜ ᱧᱮᱞᱚᱜᱚᱜᱼᱟ ᱡᱮ ᱦᱳᱭ, ᱥᱟᱹᱨᱤᱜᱮ ᱟᱵᱚ ᱫᱚ ᱫᱟᱜ ᱛᱟᱞᱟ ᱨᱮᱵᱚᱱ ᱡᱚᱱᱚᱢ ᱟᱠᱟᱱᱟ ᱟᱨ ᱫᱟᱜ ᱛᱟᱞᱟ ᱨᱮᱜᱮ ᱦᱟᱸᱜ ᱵᱚᱱ ᱞᱤᱸᱡᱤ ᱩᱛᱟᱹᱨᱚᱜᱼᱟ᱾ ᱱᱚᱜᱼᱚ ᱱᱚᱣᱟ ᱫᱤᱥ ᱦᱩᱫᱤᱥ ᱛᱤᱱᱟᱹᱜ ᱜᱟᱱ ᱟᱹᱛᱩ ᱨᱮ ᱟᱨ ᱵᱟᱝ ᱛᱤᱱᱟᱹᱜ ᱜᱟᱱ ᱡᱮᱞᱟ ᱨᱮ ᱱᱚᱣᱟ ᱠᱟᱹᱢᱤ ᱫᱚ ᱦᱟᱸᱜ ᱪᱟᱹᱞᱩ ᱟᱠᱟᱱ ᱜᱮᱭᱟ, ᱡᱮ ᱯᱨᱚᱛᱷᱚᱢ ᱫᱚ ᱛᱮᱞᱦᱟᱱ, ᱤᱱᱟᱹ ᱛᱟᱭᱱᱚᱢ ᱵᱷᱟᱸᱰᱟᱱ, ᱤᱱᱟᱹ ᱛᱟᱭᱱᱚᱢ ᱫᱚ ᱡᱤᱞᱤᱧ ᱰᱟᱦᱟᱨ, ᱚᱠᱟ ᱦᱟᱸᱜ ᱵᱚᱱ ᱡᱤᱞᱤᱧ ᱰᱟᱦᱟᱨ ᱢᱩᱪᱟᱹᱫ ᱠᱟᱱᱟ, ᱚᱱᱟ ᱜᱮ ᱦᱟᱸᱜ ᱢᱩᱪᱟᱹᱫ ᱞᱮᱠᱟ ᱠᱚ ᱠᱟᱹᱢᱤ ᱠᱟᱱᱟ᱾ ᱢᱮᱱᱠᱷᱟᱱ ᱟᱞᱮ ᱥᱮᱫ ᱨᱮ ᱠᱤᱪᱷᱩ ᱜᱟᱱ ᱯᱚᱧᱪᱟᱭᱮᱛ ᱠᱚᱨᱮ ᱫᱚ ᱱᱤᱛᱚᱜ ᱫᱚ ᱛᱮᱞᱦᱟᱱ ᱫᱚ ᱵᱟᱞᱮ ᱩᱫᱩᱜ ᱠᱟᱱᱟ, ᱢᱤᱫ ᱡᱮᱠᱷᱟ ᱨᱮ ᱵᱷᱟᱸᱰᱟᱱ ᱞᱮ ᱩᱫᱩᱜ ᱠᱟᱱᱟ ᱟᱨ ᱤᱱᱟᱹ ᱛᱟᱭᱱᱚᱢ ᱫᱚ ᱡᱤᱞᱤᱧ ᱰᱟᱦᱟᱨ ᱞᱮ ᱪᱟᱞᱟᱜ ᱠᱟᱱᱟ᱾ ᱛᱮᱞᱦᱟᱱ ᱠᱟᱹᱴᱤᱡ ᱪᱩᱞᱩᱝ ᱜᱚᱢᱠᱮᱧ ᱵᱤᱥᱲᱤ ᱧᱚᱜ ᱠᱮᱜᱼᱟ᱾ ᱛᱮᱞᱦᱟᱱ ᱟᱨ ᱵᱷᱟᱸᱰᱟᱱ ᱵᱷᱤᱛᱤᱨ ᱨᱮᱱᱟᱜ ᱛᱚᱯᱷᱟᱛ ᱫᱚ ᱪᱮᱫ ᱠᱟᱱᱟ? ᱛᱮᱞᱦᱟᱱ ᱨᱮᱫᱚ ᱠᱷᱟᱹᱞᱤ ᱯᱮᱲᱟ ᱦᱚᱲ ᱠᱚᱫᱚ ᱵᱟᱵᱚᱱ ᱞᱟᱹᱭ ᱟᱠᱚ ᱠᱟᱱᱟ, ᱡᱮ ᱚᱱᱟ ᱫᱚ ᱠᱟᱢ ᱪᱚᱣᱟ, ᱢᱟᱱᱮ ᱜᱤᱫᱽᱨᱟᱹ ᱠᱚ ᱵᱟᱦᱨᱮ ᱨᱮᱠᱚ ᱚᱞᱚᱜ ᱠᱟᱱ ᱛᱟᱵᱚᱱᱟ, ᱯᱩᱭᱥᱟᱹ ᱠᱚᱵᱚᱱ ᱡᱚᱢᱟ, ᱥᱩᱱᱩᱢ ᱠᱚᱵᱚᱱ ᱚᱡᱚᱜ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱟᱵᱚ ᱫᱚ ᱛᱮᱞᱦᱟᱱ ᱵᱚᱱ ᱦᱩᱭᱩᱜ ᱠᱟᱱᱟ᱾ ᱢᱮᱱᱠᱷᱟᱱ ᱛᱮᱦᱮᱧ ᱫᱚ ᱩᱱᱠᱩ ᱯᱮᱲᱟ ᱜᱮᱵᱚᱱ ᱠᱩᱴᱟᱹᱢ ᱮᱫ ᱠᱚᱣᱟ᱾ ᱟᱨ ᱵᱷᱟᱸᱰᱟᱱ ᱨᱮᱫᱚ, ᱱᱚᱣᱟ ᱛᱮᱞᱦᱟᱱ ᱟᱨ ᱵᱷᱟᱸᱰᱟᱱ ᱵᱷᱤᱛᱨᱤ ᱨᱮ ᱛᱚᱯᱷᱟᱛ ᱦᱩᱭᱩᱜ ᱠᱟᱱᱟ ᱱᱚᱣᱟ, ᱡᱮ ᱵᱷᱟᱸᱰᱟᱱ ᱨᱮᱫᱚ ᱟᱵᱚ ᱢᱤᱫᱴᱮᱱ ᱢᱟᱨᱟᱝ ᱫᱟᱲᱮ ᱵᱚᱱ ᱮᱢᱮ ᱠᱟᱱᱟ, ᱚᱠᱚᱭ ᱢᱮᱨᱚᱢ ᱦᱟᱸᱜ ᱵᱚᱱ ᱠᱩᱴᱟᱹᱢᱮ ᱠᱟᱱᱟ ᱟᱨ ᱵᱟᱝ ᱵᱚᱱ ᱢᱟᱜᱮ ᱠᱩᱴᱟᱹᱢ ᱜᱮᱭᱟ, ᱵᱚᱫᱟ ᱠᱤᱝᱵᱟ ᱚᱠᱚᱭ ᱦᱟᱸᱜ ᱪᱟᱹᱲᱤ ᱠᱚ ᱤᱭᱟᱹ ᱯᱟᱹᱴᱷᱤ ᱠᱚᱠᱚ ᱠᱩᱴᱟᱹᱢᱮᱫ ᱠᱚᱣᱟ᱾ ᱛᱚᱵᱮ ᱠᱚᱨᱦᱟᱱ ᱨᱮ ᱚᱠᱟ ᱵᱚᱱ ᱠᱷᱚᱨᱪᱚᱜ ᱠᱟᱱᱟ, ᱵᱷᱟᱸᱰᱟᱱ ᱨᱮ ᱢᱤᱫᱴᱟᱝ ᱜᱮ ᱡᱟᱹᱥᱛᱤ ᱠᱷᱚᱨᱪᱚ ᱦᱩᱭᱩᱜ ᱠᱟᱱ ᱛᱟᱵᱚᱱᱟ, ᱩᱱᱤ ᱫᱚ ᱦᱩᱭᱩᱜ ᱠᱟᱱᱟ ᱢᱮᱨᱚᱢ᱾ ᱚᱱᱟ ᱠᱷᱟᱹᱛᱤᱨ ᱛᱮ ᱛᱮᱦᱮᱧ ᱟᱞᱮ ᱚᱱᱟ ᱟᱹᱛᱩ ᱨᱮᱫᱚ, ᱚᱱᱟ ᱵᱟᱹᱵᱩ ᱡᱩᱫᱤ ᱟᱢ ᱵᱟᱢ ᱫᱟᱲᱮᱭᱟᱜ ᱠᱟᱱᱟ, ᱟᱞᱮ ᱞᱮ ᱮᱢ ᱥᱚᱫᱚᱨ ᱢᱮᱭᱟ, ᱢᱤᱫᱴᱮᱱ ᱢᱮᱨᱚᱢ ᱠᱟᱛᱮ, ᱢᱮᱨᱚᱢ ᱞᱮ ᱮᱢ ᱥᱚᱫᱚᱨ ᱢᱮᱭᱟ, ᱟᱢ ᱢᱤᱫ ᱡᱚᱠᱷᱟ ᱵᱷᱟᱸᱰᱟᱱ ᱩᱛᱟᱹᱨᱚᱜ ᱛᱟᱵᱚᱱ ᱯᱮ᱾ ᱦᱮᱸ, ᱱᱚᱣᱟ ᱠᱷᱟᱱ ᱫᱚ ᱟᱢᱟᱜ ᱢᱤᱫ ᱡᱚᱠᱷᱟ ᱠᱟᱹᱢᱤ ᱪᱟᱵᱟᱜ ᱛᱟᱢᱟ, ᱱᱤᱛᱚᱜ ᱮᱢ ᱠᱚᱨᱦᱟᱱᱚᱜᱼᱟ, ᱟᱨᱚ ᱠᱤᱪᱷᱩ ᱫᱤᱱ ᱯᱚᱨᱮ ᱯᱮᱲᱟ ᱦᱚᱲᱮᱢ ᱜᱤᱨᱟᱹ ᱠᱟᱛᱮ ᱟᱨᱦᱚᱸᱢ ᱵᱷᱟᱸᱰᱟᱱᱚᱜᱼᱟ᱾ ᱦᱮᱸ, ᱱᱚᱣᱟ ᱠᱟᱹᱢᱤ ᱦᱚᱨᱟ ᱫᱚ ᱟᱞᱮ ᱫᱚ ᱵᱤᱞᱠᱩᱞ ᱜᱮ ᱢᱩᱪᱟᱹᱫ ᱠᱟᱜᱼᱟ᱾ ᱱᱤᱛᱚᱜ ᱫᱚ ᱟᱞᱮ ᱫᱚ ᱯᱨᱚᱛᱷᱚᱢ ᱨᱮᱜᱮ ᱚᱠᱟ ᱦᱤᱞᱳᱜ ᱜᱚᱡ ᱮᱱᱟ, ᱤᱱᱟᱹ ᱯᱚᱨᱮ ᱠᱷᱟᱱ ᱜᱮ ᱚᱠᱚᱭ ᱦᱟᱸᱜ, ᱚᱠᱚᱭ ᱠᱚᱫᱚ 11 ᱫᱤᱱ ᱨᱮ ᱪᱚᱝ, ᱚᱠᱚᱭ ᱠᱚᱫᱚ 15 ᱫᱤᱱ ᱨᱮ ᱪᱚᱝ, ᱚᱠᱚᱭ ᱠᱚᱫᱚ ᱦᱟᱸᱜ 21 ᱫᱤᱱ ᱨᱮ, ᱱᱚᱝᱠᱟ ᱟᱠᱚᱣᱟᱜ ᱥᱟᱯᱲᱟᱣ ᱤᱫᱤ ᱠᱟᱛᱮ ᱵᱷᱟᱸᱰᱟᱱ ᱠᱚ ᱮᱢᱚᱜ ᱠᱟᱱᱟ᱾ ᱛᱚᱵᱮ ᱱᱚᱰᱮ ᱵᱷᱟᱸᱰᱟᱱ ᱨᱮᱱᱟᱜ ᱫᱚ ᱦᱟᱸᱜ ᱡᱤᱞᱠᱟ ᱵᱚᱱ ᱠᱟᱹᱢᱤ ᱠᱟᱱᱟ, ᱵᱷᱟᱸᱰᱟᱱ ᱠᱟᱹᱢᱤ ᱯᱚᱨᱮ ᱜᱮ ᱟᱵᱚ ᱫᱚ ᱦᱟᱸᱜ ᱵᱚᱸᱜᱟ ᱵᱩᱨᱩ ᱵᱚᱱ ᱜᱟᱱᱚᱜ ᱠᱟᱱᱟ᱾ ᱟᱭᱳ ᱛᱟᱠᱚ ᱢᱚᱞᱚᱝ ᱨᱮ ᱵᱟᱦᱟ ᱠᱚ ᱞᱟᱜᱟᱣ ᱫᱟᱲᱮᱭᱟᱜ ᱠᱟᱱᱟ, ᱢᱮᱱᱠᱷᱟᱱ ᱛᱮᱞᱦᱟᱱ ᱨᱮᱫᱚ ᱟᱵᱚ ᱫᱚ ᱚᱱᱟ ᱠᱚᱫᱚ ᱵᱟᱵᱚᱱ ᱞᱟᱜᱟᱣ ᱫᱟᱲᱮᱭᱟᱜ ᱠᱟᱱᱟ᱾ ᱚᱱᱮ ᱡᱮ ᱟᱵᱚ ᱵᱷᱟᱸᱰᱟᱱ ᱵᱚᱱ ᱮᱢᱚᱜᱼᱟ, ᱵᱷᱟᱸᱰᱟᱱ ᱮᱢ ᱠᱟᱛᱮ ᱢᱟ ᱟᱵᱚ ᱚᱲᱟᱜ ᱨᱮᱱᱟᱜ ᱵᱚᱸᱜᱟ ᱵᱩᱨᱩ ᱟᱨ ᱵᱟᱝ ᱵᱤᱦᱟᱹ ᱵᱟᱯᱞᱟ ᱦᱚᱸ ᱜᱟᱱᱚᱜ ᱠᱟᱱ ᱛᱟᱵᱚᱱᱟ᱾ ᱚᱱᱟ ᱠᱷᱟᱹᱛᱤᱨ ᱛᱮᱜᱮ ᱦᱟᱸᱜ ᱵᱷᱟᱸᱰᱟᱱ ᱦᱩᱭᱩᱜ ᱠᱟᱱᱟ᱾ ᱛᱚᱵᱮ ᱵᱷᱟᱸᱰᱟᱱ ᱡᱮ ᱵᱚᱱ ᱮᱢᱚᱜᱼᱟ, ᱱᱚᱣᱟ ᱵᱷᱤᱛᱤᱨ ᱨᱮ ᱟᱵᱚᱣᱟᱜ ᱚᱠᱟ ᱠᱟᱹᱢᱤ ᱦᱚᱨᱟ ᱢᱮᱱᱟᱜ ᱜᱮᱭᱟ, ᱟᱵᱚ ᱢᱤᱢᱤᱫ ᱥᱚᱢᱚᱭ ᱫᱚ ᱜᱤᱨᱟᱹ ᱫᱚ ᱵᱟᱠᱚ ᱮᱢᱟ, ᱩᱱᱠᱩ ᱫᱚᱠᱚ ᱞᱟᱹᱭ ᱤᱫᱤᱭᱟᱠᱚ ᱟᱠᱚᱨᱮᱱ ᱯᱮᱲᱟ ᱠᱚ, ᱠᱚ ᱞᱤᱥᱴ ᱠᱟᱛᱮ ᱟᱹᱛᱩ ᱠᱚ ᱠᱚᱲᱟ ᱠᱚᱠᱚ ᱞᱟᱹᱭ ᱟᱠᱚᱣᱟ ᱡᱮ ᱟᱞᱮ ᱱᱚᱣᱟ ᱟᱹᱛᱩ ᱨᱮᱱ ᱯᱮᱲᱟ ᱢᱮᱱᱟᱜ ᱠᱚᱣᱟ, ᱟᱯᱮ ᱫᱚ ᱢᱚᱪᱟ ᱛᱮᱜᱮ ᱞᱟᱹᱭ᱾ ᱢᱮᱱᱠᱷᱟᱱ ᱟᱵᱚ ᱱᱚᱣᱟ ᱠᱤᱪᱷᱩ ᱜᱟᱱ ᱡᱟᱭᱜᱟ ᱨᱮᱫᱚ, ᱠᱤᱪᱷᱩ ᱴᱚᱞᱟ ᱠᱚ ᱵᱟ ᱱᱚᱣᱟ ᱟᱵᱚ ᱡᱮᱞᱟ ᱠᱚᱨᱮ ᱫᱚ ᱜᱤᱨᱟᱹ ᱵᱚᱱ ᱛᱚᱞᱮᱜᱼᱟ᱾ ᱚᱱᱟ ᱵᱷᱟᱸᱰᱟᱱ ᱜᱤᱨᱟᱹ ᱱᱤᱛᱚᱜ ᱤᱧ ᱦᱮᱡ ᱞᱮᱱ ᱜᱮ ᱜᱤᱨᱟᱹ ᱯᱟᱦᱴᱟ ᱥᱮᱫ᱾ ᱡᱮ ᱟᱵᱚ ᱫᱚ ᱯᱩᱱᱭᱟᱹ ᱜᱤᱨᱟᱹ ᱵᱚᱱ ᱵᱟᱲᱟᱭᱟ, ᱵᱟᱯᱞᱟ ᱜᱤᱨᱟᱹ, ᱵᱷᱟᱸᱰᱟᱱ ᱜᱤᱨᱟᱹ, ᱥᱮᱸᱫᱽᱨᱟ ᱜᱤᱨᱟᱹ ᱟᱨ ᱨᱩᱠᱷᱤ ᱜᱤᱨᱟᱹ᱾ ᱚᱸᱰᱮ ᱱᱤᱛᱚᱜ ᱧᱮᱞᱚᱜᱚᱜᱼᱟ ᱡᱮ ᱵᱷᱟᱸᱰᱟᱱ ᱜᱤᱨᱟᱹ ᱟᱨ ᱵᱟᱯᱞᱟ ᱜᱤᱨᱟᱹ ᱥᱚᱢᱟᱱ ᱟᱠᱟᱱ ᱛᱟᱵᱚᱱᱟ᱾ ᱛᱚᱵᱮ ᱠᱷᱟᱱ ᱟᱵᱚ ᱪᱮᱫ ᱞᱮᱠᱟ ᱵᱚᱱ ᱵᱟᱲᱟᱭᱟ ᱱᱚᱣᱟ ᱫᱚ ᱵᱟᱯᱞᱟ ᱠᱟᱱᱟ ᱥᱮ ᱛᱮᱞᱦᱟᱱ, ᱵᱟᱯᱞᱟ ᱠᱟᱱᱟ ᱥᱮ ᱵᱷᱟᱸᱰᱟᱱ ᱠᱟᱱᱟ? ᱱᱚᱰᱮ ᱠᱷᱚᱱ ᱡᱮ ᱟᱵᱚᱨᱮᱱ ᱯᱟᱹᱦᱤᱞ ᱦᱟᱯᱲᱟᱢ ᱠᱚᱫᱚ ᱦᱚᱸ ᱢᱤᱫᱴᱮᱱ ᱪᱟᱞᱟᱣ ᱞᱮᱱ ᱛᱟᱦᱮᱸᱫ ᱫᱩᱠᱷᱨᱟᱹ ᱨᱮ ᱟᱵᱚ ᱨᱚᱵᱤᱱᱫᱨᱚ ᱢᱩᱨᱢᱩ ᱢᱤᱫᱴᱮᱱ ᱟᱵᱚ ᱢᱟᱪᱮᱛ ᱮ ᱛᱟᱦᱮᱸ ᱠᱟᱱ ᱛᱟᱦᱮᱸᱫ, ᱱᱚᱜᱼᱚ ᱱᱚᱣᱟ ᱠᱟᱛᱷᱟ ᱞᱟᱹᱜᱤᱫ ᱤᱧ ᱪᱟᱞᱟᱣ ᱞᱮᱱ ᱛᱟᱦᱮᱸᱫ, ᱜᱚᱢᱠᱮ, ᱵᱷᱟᱸᱰᱟᱱ ᱜᱤᱨᱟᱹ ᱟᱨ ᱵᱟᱯᱞᱟ ᱜᱤᱨᱟᱹ ᱢᱟ ᱥᱚᱢᱟᱱ ᱮᱱᱟ, ᱪᱮᱫ ᱞᱮᱠᱟᱨᱮ ᱦᱚᱲᱮ ᱵᱟᱰᱟᱭ ᱫᱟᱲᱮᱭᱟᱜᱼᱟ? ᱚᱱᱟ ᱵᱟᱹᱵᱩ, ᱟᱵᱚ ᱢᱟ ᱦᱤᱲᱤᱧ ᱦᱚᱲ ᱠᱟᱱᱟ ᱵᱚᱱ, ᱢᱮᱱᱠᱷᱟᱱ ᱚᱱᱟ ᱫᱚ ᱦᱟᱸᱜ ᱠᱚ ᱟᱫ ᱟᱠᱟᱫ ᱛᱟᱵᱚᱱᱟ᱾ ᱮᱱᱠᱷᱟᱱ ᱢᱤᱫᱴᱟᱝ ᱡᱤᱱᱤᱥ ᱟᱵᱚ ᱴᱷᱤᱠᱟᱹ ᱠᱟᱜᱼᱟ, ᱩᱱᱤ ᱢᱟ ᱟᱵᱚ ᱢᱳᱵᱟᱭᱤᱞ ᱯᱷᱳᱱ ᱢᱟ ᱵᱟᱝ ᱛᱟᱦᱮᱸ ᱠᱟᱱᱟ, ᱛᱤᱱ ᱡᱚᱠᱷᱚᱱ ᱢᱤᱫᱴᱟᱝ ᱪᱤᱴᱷᱤ ᱥᱟᱠᱟᱢ ᱠᱚ ᱟᱲᱟᱜᱟ, ᱚᱠᱚᱭ ᱚᱲᱟᱜ ᱨᱮ ᱜᱚᱡ ᱜᱩᱨ ᱠᱚᱣᱟ, ᱩᱱ ᱡᱚᱠᱷᱚᱱ ᱚᱱᱟ ᱯᱳᱥᱴ ᱠᱟᱨᱰ ᱨᱮ ᱢᱤᱫ ᱫᱷᱟᱨᱮ ᱨᱮᱠᱚ ᱟᱛᱟᱨᱟ᱾ ᱟᱨ ᱵᱷᱟᱸᱰᱟᱱ ᱜᱤᱨᱟᱹ ᱦᱚᱸ ᱟᱵᱚ ᱪᱮᱫ ᱠᱚ ᱪᱤᱠᱟᱹᱭᱟ, ᱵᱷᱟᱸᱰᱟᱱ ᱢᱟᱲᱟᱝ ᱨᱮ ᱡᱩᱫᱤ ᱦᱟᱸᱜ ᱱᱮᱛᱟᱨ ᱜᱮ ᱥᱮᱱᱟᱜ ᱠᱚ ᱡᱟᱠ ᱡᱚᱢᱚᱠ ᱠᱚ 10 ᱫᱤᱱ ᱠᱤ 15 ᱫᱤᱱ ᱨᱮᱜᱮ ᱡᱟᱦᱟᱸ ᱠᱚ ᱵᱷᱟᱸᱰᱟᱱᱚᱜ ᱠᱟᱱᱟ, ᱛᱚ ᱩᱱ ᱫᱚ ᱟᱹᱰᱤ ᱜᱟᱱ ᱠᱚ ᱜᱚᱡ ᱡᱟᱣᱨᱟ ᱞᱮᱱ ᱯᱚᱨᱮ ᱱᱟᱜ ᱠᱚ ᱵᱷᱟᱸᱰᱟᱱᱚᱜ ᱠᱟᱱ ᱛᱟᱦᱮᱸᱫ᱾ ᱢᱮᱱᱠᱷᱟᱱ ᱩᱱᱟᱹᱝ ᱡᱚᱠᱷᱟ ᱨᱮ ᱟᱠᱚᱨᱮᱱ ᱜᱤᱫᱽᱨᱟᱹ ᱠᱚ ᱡᱩᱫᱤ ᱵᱟᱹᱦᱩ ᱠᱚᱠᱚ ᱟᱹᱜᱩ ᱠᱟᱠᱚᱣᱟ, ᱟᱫᱚ ᱩᱱᱠᱩᱣᱟᱜ ᱤᱛᱩᱫ ᱥᱤᱸᱫᱩᱨ ᱫᱚ ᱵᱟᱝ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱟᱵᱚ ᱛᱤᱱ ᱡᱚᱠᱷᱚᱱ ᱵᱷᱟᱸᱰᱟᱱ ᱠᱚ ᱮᱢᱚᱜᱼᱟ, ᱚᱱᱟ ᱥᱟᱶ ᱨᱮᱜᱮ ᱟᱵᱚ ᱫᱚ ᱤᱛᱩᱫ ᱥᱤᱸᱫᱩᱨ ᱦᱚᱸ ᱠᱚ ᱚᱱᱟ ᱜᱤᱨᱟᱹ ᱠᱚ ᱛᱚᱞ ᱛᱟᱨᱟᱭᱟ᱾ ᱩᱱ ᱡᱚᱠᱷᱚᱱ ᱚᱱᱟ ᱜᱤᱨᱟᱹ ᱨᱮ ᱵᱤᱥᱲᱤ ᱛᱟᱦᱮᱱᱟ ᱡᱮ ᱱᱚᱜᱼᱚᱭ ᱡᱮ ᱟᱵᱚ ᱵᱷᱟᱸᱰᱟᱱ ᱜᱤᱨᱟᱹ ᱛᱤᱱ ᱡᱚᱠᱷᱚᱱ ᱠᱚ ᱛᱚᱞᱮᱜᱼᱟ, ᱟᱨ ᱡᱩᱫᱤ ᱚᱲᱟᱜ ᱨᱮ ᱵᱟᱯᱞᱟ ᱢᱮᱱᱟᱜ ᱜᱮᱭᱟ, ᱢᱟᱨᱮ ᱵᱟᱯᱞᱟ ᱠᱚ, ᱛᱟᱦᱞᱮ ᱩᱱ ᱡᱚᱠᱷᱚᱱ ᱫᱚ ᱚᱱᱟ ᱟᱫᱽᱣᱟ ᱪᱟᱣᱞᱮ, ᱫᱷᱩᱵᱤ ᱜᱷᱟᱥ ᱟᱨ ᱟᱫᱽᱣᱟ ᱪᱟᱣᱞᱮ ᱟᱨ ᱥᱟᱥᱟᱝ ᱥᱩᱛᱟᱹᱢ ᱦᱮᱲᱦᱮᱫ ᱠᱟᱛᱮ, ᱫᱷᱩᱵᱤ ᱜᱷᱟᱥ ᱞᱟᱜᱟᱣ ᱠᱟᱛᱮ ᱚᱱᱟ ᱜᱤᱨᱟᱹ ᱠᱚ ᱛᱚᱞᱮᱫ ᱛᱟᱦᱮᱸᱫ᱾ ᱟᱨ ᱡᱩᱫᱤ ᱵᱟᱯᱞᱟ ᱢᱮᱱᱟᱜ ᱜᱮ ᱛᱟᱠᱚᱣᱟ, ᱛᱟᱦᱞᱮ ᱠᱷᱟᱱ ᱚᱱᱟ ᱜᱤᱨᱟᱹ ᱛᱚᱞ ᱠᱟᱛᱮ ᱚᱱᱟ ᱯᱷᱩᱲᱩᱜ ᱨᱮ ᱢᱤᱫ ᱫᱷᱟᱨᱮ ᱨᱮ ᱠᱟᱹᱴᱤᱡ ᱠᱚ ᱜᱤᱰᱤᱭᱟᱜ ᱛᱟᱦᱮᱸᱫ᱾ ᱱᱚᱝᱠᱟ ᱠᱚ ᱨᱟᱲᱟᱭᱟ, ᱠᱷᱩᱴᱤ ᱨᱮᱠᱚ ᱧᱮᱞᱟ ᱡᱮ ᱟᱫᱽᱣᱟ ᱪᱟᱣᱞᱮ, ᱫᱷᱩᱵᱤ ᱜᱷᱟᱥ ᱟᱨ ᱥᱟᱥᱟᱝ ᱥᱩᱛᱟᱹᱢ ᱜᱟᱹᱴ ᱠᱟᱱᱟ, ᱛᱟᱨ ᱢᱟᱱᱮ ᱫᱚ ᱵᱟᱯᱞᱟ ᱢᱮᱱᱟᱜᱼᱟ, ᱵᱟᱯᱞᱟ ᱠᱟᱹᱢᱤ ᱦᱚᱨᱟ ᱢᱮᱱᱟᱜᱼᱟ᱾ ᱟᱨ ᱡᱩᱫᱤ ᱚᱱᱟ ᱫᱷᱟᱨᱮ ᱨᱮ ᱡᱩᱫᱤ ᱠᱚ ᱰᱩᱝᱨᱤ ᱠᱟᱜᱼᱟ, ᱞᱚ ᱠᱚᱜᱼᱟ, ᱛᱟᱦᱚᱞᱮ ᱠᱷᱟᱱ ᱫᱚ ᱚᱱᱟ ᱥᱟᱶᱛᱮ ᱟᱵᱚ ᱫᱚ ᱵᱷᱟᱸᱰᱟᱱ ᱥᱟᱶ ᱵᱷᱟᱸᱰᱟᱱ ᱠᱚ ᱵᱷᱟᱸᱰᱟᱱᱚᱜᱼᱟ, ᱤᱱᱟᱹ ᱛᱟᱭᱱᱚᱢ ᱢᱟᱨᱮ ᱵᱟᱯᱞᱟ ᱠᱚ ᱦᱩᱭᱩᱜᱼᱟ᱾ ᱢᱮᱱᱠᱷᱟᱱ ᱱᱚᱣᱟ ᱫᱚ ᱛᱤᱱᱟᱹᱜ ᱛᱟᱭᱱᱚᱢ ᱵᱤᱫᱟᱹᱞ ᱨᱮ ᱛᱤᱱᱟᱹᱜ ᱜᱟᱱ ᱡᱟᱭᱜᱟ ᱨᱮ ᱪᱚ ᱚᱱᱟ ᱰᱩᱝᱨᱤ ᱫᱚᱠᱚ ᱦᱤᱲᱤᱧ ᱠᱮᱜᱼᱟ ᱠᱚ᱾ ᱦᱤᱲᱤᱧ ᱠᱮᱫ ᱠᱷᱟᱱ ᱫᱚ ᱱᱩᱠᱩ ᱫᱚ ᱦᱟᱱᱟ ᱟᱹᱛᱩ ᱨᱮᱫᱚ ᱱᱚᱝᱠᱟ ᱠᱚ ᱵᱷᱟᱸᱰᱟᱱ ᱮᱱ ᱫᱚ ᱱᱚᱝᱠᱟ ᱵᱟᱠᱚ ᱰᱩᱝᱨᱤ ᱠᱟᱜ, ᱟᱢ ᱫᱚ ᱪᱮᱫᱟᱜ ᱮᱢ ᱰᱩᱝᱨᱤ ᱠᱟᱱᱟ? ᱱᱚᱜᱼᱚ ᱱᱚᱣᱟ ᱜᱮ ᱱᱤᱛᱚᱜ ᱟᱵᱚ ᱪᱚᱞ ᱠᱟᱱ ᱛᱟᱵᱚᱱᱟ᱾ ᱚᱱᱟᱜᱮ ᱟᱹᱰᱤ ᱫᱩᱠ ᱵᱩᱡᱷᱟᱹᱜᱼᱟ ᱡᱮ ᱵᱟᱯᱞᱟ ᱚᱠᱟ ᱠᱟᱱ ᱛᱟᱵᱚᱱᱟ ᱟᱨ ᱵᱷᱟᱸᱰᱟᱱ ᱚᱠᱟ ᱠᱟᱱ ᱛᱟᱵᱚᱱᱟ, ᱚᱱᱟᱜᱮ ᱱᱤᱛᱚᱜ ᱦᱚᱸ ᱟᱵᱚᱨᱮᱱ ᱯᱟᱨᱜᱟᱱᱟ ᱵᱟᱵᱟ ᱠᱚᱵᱚᱱ ᱵᱟᱪᱷᱟᱣ ᱠᱮᱫ ᱠᱚᱣᱟ᱾ ᱚᱱᱟᱜᱮ ᱟᱵᱚ ᱫᱤᱥᱩᱢ ᱴᱷᱮᱱ ᱩᱪᱟᱹᱲ ᱩᱰᱩᱠ ᱛᱟᱵᱚᱱ ᱯᱮ ᱡᱮ ᱵᱷᱟᱸᱰᱟᱱ ᱜᱤᱨᱟᱹ ᱫᱚ ᱪᱮᱫ ᱞᱮᱠᱟ ᱵᱚᱱ ᱵᱮᱱᱟᱣᱟ ᱟᱨ ᱵᱟᱯᱞᱟ ᱜᱤᱨᱟᱹ ᱫᱚ ᱪᱮᱫ ᱞᱮᱠᱟ ᱵᱚᱱ ᱛᱚᱞᱟ᱾ ᱛᱚᱵᱮ ᱟᱨᱦᱚᱸ ᱢᱤᱫᱴᱮᱱ ᱱᱚᱣᱟ ᱵᱷᱟᱸᱰᱟᱱ ᱨᱮᱱᱟᱜ ᱮᱴᱠᱮᱴᱚᱬᱮ ᱱᱚᱰᱮ ᱧᱮᱞᱚᱜ ᱠᱟᱱᱟ ᱡᱮ ᱟᱫᱷᱟᱱ ᱫᱚ ᱵᱷᱟᱸᱰᱟᱱ ᱨᱮ ᱢᱮᱨᱚᱢ ᱫᱚᱠᱚ ᱠᱩᱴᱟᱹᱢᱮᱫ ᱠᱚᱜᱮᱭᱟ ᱠᱚ ᱴᱷᱤᱠ, ᱟᱨ ᱢᱤᱫ ᱴᱷᱮᱱ ᱠᱚ ᱢᱟᱜᱮᱫ ᱠᱚᱣᱟ᱾ ᱱᱚᱣᱟ ᱢᱤᱫᱴᱟᱝ ᱡᱟᱭᱜᱟ ᱨᱮ ᱵᱷᱟᱸᱰᱟᱱ ᱦᱩᱭ ᱞᱮᱱᱟ᱾ ᱟᱞᱮ ᱦᱟᱸᱜ ᱱᱤᱡᱮᱨ ᱦᱟᱛᱚᱢ, ᱦᱟᱛᱚᱢ ᱠᱩᱢᱟᱹᱝ ᱛᱟᱹᱠᱤᱱ ᱠᱷᱟᱡ ᱠᱤᱱ ᱦᱟᱸᱜ ᱵᱚᱸᱜᱟᱭᱮᱱᱟ᱾ ᱡᱮ ᱩᱱᱠᱩ ᱵᱟᱠᱷᱨᱟ, ᱩᱱᱠᱩ ᱫᱚ ᱪᱮᱫ ᱠᱚ ᱪᱤᱠᱟᱹ ᱠᱮᱜᱼᱟ? ᱵᱟᱝᱟ ᱵᱚᱫᱟ ᱠᱚ ᱠᱩᱴᱟᱹᱢ ᱠᱮᱫᱮᱭᱟ᱾ ᱚᱱᱟ ᱦᱚᱸ ᱟᱹᱰᱤ ᱱᱟᱯᱟᱭ ᱠᱟᱛᱷᱟ᱾ ᱚᱠᱟ ᱫᱤᱥᱚᱢ ᱨᱮ ᱚᱠᱟ ᱞᱮᱠᱟ ᱪᱮᱫ ᱪᱚᱞᱚᱜ ᱠᱟᱱᱟ᱾ ᱢᱮᱱᱠᱷᱟᱱ ᱚᱱᱟ ᱚᱠᱛᱚ ᱨᱮ ᱦᱟᱸᱜ ᱵᱟᱞᱟ ᱜᱤᱨᱟᱹ ᱠᱚ ᱮᱢ ᱟᱠᱟᱫ ᱠᱚᱣᱟ, ᱵᱟᱞᱟ ᱜᱤᱨᱟᱹ ᱦᱚᱸ ᱵᱚᱫᱟ ᱠᱚ ᱟᱹᱜᱩ ᱠᱟᱫᱮᱭᱟ᱾ ᱟᱞᱮ ᱡᱮ ᱚᱠᱚᱭ ᱡᱟᱶᱟᱭ ᱜᱚᱢᱠᱮ, ᱩᱱᱤ ᱠᱩᱴᱟᱹᱢ ᱠᱮᱫ ᱠᱤᱱᱟᱭ ᱦᱟᱸᱜ ᱱᱚᱰᱮ ᱫᱚ ᱪᱷᱟᱢᱰᱟ ᱨᱮ ᱠᱩᱴᱟᱹᱢ ᱠᱮᱫ ᱠᱤᱱᱟᱭ᱾ ᱛᱤᱱ ᱡᱚᱠᱷᱚᱱ ᱵᱟᱞᱟ ᱜᱤᱨᱟᱹ, ᱵᱟᱞᱟ ᱠᱚ ᱢᱮᱨᱚᱢ ᱦᱟᱴ ᱠᱚ, ᱵᱟᱞᱟ ᱠᱚ ᱤᱭᱟᱹ ᱠᱚ ᱵᱤᱫᱟᱹᱭᱮᱫ ᱠᱚᱣᱟ, ᱦᱟᱸᱰᱮ ᱛᱤᱱ ᱡᱚᱠᱷᱚᱱ ᱵᱟᱞᱟ ᱢᱮᱨᱚᱢ ᱠᱚ ᱠᱩᱴᱟᱹᱢ ᱦᱚᱪᱚᱭᱟ, ᱢᱟᱜ ᱦᱚᱪᱚᱭᱟ, ᱩᱱᱤ ᱡᱟᱶᱟᱭ ᱢᱮᱱᱟ, "ᱵᱟᱝ, ᱤᱧ ᱫᱚ ᱵᱟᱹᱧ ᱜᱚᱡᱮᱭᱟ᱾" ᱮᱱᱟᱝ ᱩᱱᱤ ᱠᱩᱢᱟᱹᱝ ᱦᱚᱲ ᱵᱟᱠᱷᱨᱟ ᱛᱮ ᱮᱱᱟᱝ ᱚᱱᱟ ᱪᱷᱟᱢᱰᱟ ᱨᱮ ᱢᱮᱨᱚᱢ ᱵᱚᱫᱟᱧ ᱠᱩᱴᱟᱹᱢ ᱟᱠᱟᱫᱮᱭᱟ᱾ ᱢᱮᱱᱠᱷᱟᱱ ᱱᱚᱰᱮ ᱫᱚ ᱪᱮᱫ ᱠᱷᱟᱹᱛᱤᱨ ᱛᱮ ᱵᱟᱢ ᱟᱹᱪᱩᱨ ᱠᱟᱱᱟ? ᱤᱧ ᱜᱮᱛᱚ, ᱤᱧ ᱠᱩᱢᱟᱹᱝ ᱜᱮᱛᱚ ᱵᱚᱸᱜᱟᱭ ᱠᱟᱱᱟ᱾ ᱚᱸᱰᱮ ᱩᱱᱤ ᱠᱷᱟᱹᱛᱤᱨ ᱛᱮᱜᱮᱧ ᱠᱩᱴᱟᱹᱢ ᱠᱮᱫᱮᱭᱟ ᱵᱚᱫᱟ᱾ ᱢᱮᱱᱠᱷᱟᱱ ᱱᱚᱰᱮ ᱵᱟᱞᱟ ᱯᱮᱲᱟ ᱛᱤᱧ ᱠᱟᱯᱮ ᱥᱚᱫᱚᱨᱮ ᱠᱟᱱᱟ, ᱦᱮᱸ, ᱟᱫᱚ ᱵᱟᱞᱟ ᱢᱮᱨᱚᱢ ᱠᱷᱟᱱ ᱫᱚ ᱚᱸᱰᱮ ᱫᱚᱯᱮ ᱢᱟᱜ ᱟᱹᱪᱩᱨ᱾ ᱚᱱᱟᱜᱮ ᱟᱵᱚ ᱱᱩᱠᱩ ᱦᱟᱯᱲᱟᱢ ᱠᱚ ᱪᱮᱫ ᱠᱚ ᱪᱤᱠᱟᱹ ᱟᱹᱜᱩ ᱠᱟᱜᱼᱟ, ᱚᱠᱟ ᱦᱚᱸ ᱵᱟᱵᱚᱱ ᱵᱟᱲᱟᱭ ᱫᱟᱲᱮᱭᱟᱜ ᱠᱟᱱᱟ᱾ ᱪᱮᱫ ᱞᱮᱠᱟ ᱵᱚᱱ ᱵᱤᱥᱲᱤᱭᱟ ᱟᱨ ᱵᱟᱵᱚᱱ ᱵᱟᱪᱷᱟᱣ ᱡᱩᱛᱟ, ᱚᱱᱟᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚᱵᱮ ᱤᱱᱟᱹᱜᱮ ᱦᱟᱸᱜ, ᱟᱫᱚ ᱡᱟᱹᱥᱛᱤ ᱫᱚ ᱵᱟᱹᱧ ᱞᱟᱹᱭᱟ ᱡᱮ ᱵᱷᱟᱸᱰᱟᱱ ᱜᱮ ᱦᱩᱭᱩᱜ ᱠᱟᱱ ᱛᱟᱵᱚᱱᱟ᱾ ᱛᱚ ᱠᱟᱹᱢᱤᱭᱮᱱᱟ, ᱟᱵᱚ ᱫᱚ ᱵᱚᱸᱜᱟ ᱵᱩᱨᱩ ᱜᱟᱱᱚᱜ ᱛᱟᱵᱚᱱᱟ, ᱟᱨ ᱤᱛᱩᱫ ᱥᱤᱸᱫᱩᱨ ᱦᱚᱸ ᱵᱟᱵᱟ ᱠᱚ ᱦᱚᱸ ᱜᱟᱱᱚᱜ ᱛᱟᱵᱚᱱᱟ, ᱟᱨ ᱢᱤᱞᱤᱱᱰᱟᱨ ᱫᱚ ᱟᱞᱮ ᱥᱮᱱ ᱫᱚ ᱢᱤᱞᱤᱱᱰᱟᱨ ᱫᱚ ᱢᱩᱪᱟᱹᱫ ᱠᱟᱹᱢᱤ ᱦᱚᱨᱟ ᱢᱮᱱᱛᱮ ᱞᱮ ᱢᱮᱱᱮᱫᱼᱟ᱾ ᱟᱫᱚ ᱡᱟᱹᱥᱛᱤ ᱫᱚ ᱵᱟᱹᱧ ᱢᱮᱱᱟ, ᱤᱱᱟᱹ ᱢᱮᱱ ᱠᱟᱛᱮ ᱚᱸᱰᱮ ᱜᱮ ᱢᱩᱪᱟᱹᱫ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ, ᱥᱟᱱᱟᱢ ᱠᱚᱜᱮ ᱢᱩᱪᱟᱹᱫ ᱡᱚᱦᱟᱨ᱾